ᱫᱚ ᱚᱠᱟ ᱥᱮᱫ ᱮᱢ ᱥᱮᱱ ᱞᱮᱱᱟ? ᱚᱱᱟ ᱵᱟᱡᱟᱨ ᱥᱮᱫ ᱜᱤᱧ ᱪᱟᱞᱟᱣ ᱞᱮᱱᱟ, ᱠᱟᱞᱞᱟ, ᱤᱛᱟᱹ, ᱡᱷᱤᱸᱜᱟ, ᱤᱛᱟᱹ ᱠᱚ ᱟᱹᱜᱩ ᱜᱮ᱾ ᱚ, ᱢᱤᱫᱴᱟᱝ ᱚᱠᱟ ᱞᱮᱠᱟ ᱠᱷᱚᱵᱚᱨᱤᱧ ᱟᱸᱡᱚᱢ ᱮᱫᱟ᱾ ᱚᱠᱟ ᱞᱮᱠᱟᱢ ᱟᱸᱡᱚᱢ ᱮᱫᱟ? ᱡᱮ ᱠᱟᱛᱷᱟ ᱞᱮᱫᱟ ᱵᱚᱱ ᱡᱮ ᱜᱚᱢᱠᱮ ᱜᱮ ᱥᱤᱴ ᱵᱚᱱ ᱮᱢᱟᱭᱟ, ᱩᱱᱤ ᱱᱤᱛᱚᱜ ᱫᱚ ᱢᱮᱱ ᱫᱟᱠᱚ ᱩᱱᱤ ᱡᱤᱛᱟᱹᱣ ᱢᱮᱢᱵᱟᱨ ᱴᱟᱥᱩ ᱜᱮ ᱥᱤᱴ ᱫᱚᱵᱚᱱ ᱦᱩᱭᱩᱜᱼᱟ᱾ ᱚᱱᱟ ᱫᱚ ᱪᱮᱫ ᱞᱮᱠᱟ ᱦᱩᱭᱩᱜ ᱠᱟᱱᱟ? ᱛᱚ ᱤᱧ ᱫᱚ ᱵᱟᱹᱧ ᱵᱟᱲᱟᱭᱟ ᱚᱱᱟ ᱠᱚᱫᱚ᱾ ᱪᱚᱞᱚ ᱛᱚᱵᱮ ᱩᱱᱤ ᱴᱷᱮᱡ ᱜᱮᱞᱟᱝ ᱪᱟᱞᱟᱣ ᱞᱮᱱ ᱜᱮ᱾ ᱪᱚᱞᱚ, ᱪᱚᱞᱚ᱾ ᱪᱚᱞᱚ, ᱪᱚᱞᱚ᱾ ᱟᱹᱪᱩᱨ ᱫᱤᱧ᱾ ᱮ ᱞᱚᱝᱠᱮ ᱫᱟ, ᱚᱲᱟᱜ ᱨᱮ ᱢᱮᱱᱟᱜ ᱢᱮᱭᱟ ᱥᱮ ᱵᱟᱝ? ᱦᱮᱸᱭᱟ, ᱢᱮᱱᱟᱹᱧ ᱜᱮᱭᱟ᱾ ᱫᱮᱞᱟ ᱫᱩᱲᱩᱵ ᱵᱮᱱ᱾ ᱦᱮᱸ ᱢᱟ, ᱞᱟᱹᱭ ᱵᱮᱱ, ᱪᱮᱫ ᱠᱷᱚᱵᱚᱨ ᱵᱮᱱ ᱟᱹᱜᱩ ᱠᱮᱫᱟ? ᱠᱷᱚᱵᱚᱨ ᱫᱚ ᱱᱤᱭᱟᱹ ᱜᱮ ᱡᱮ ᱡᱚᱛᱚ ᱠᱚᱛᱮ ᱜᱟᱞᱢᱟᱨᱟᱣ ᱠᱟᱛᱮ ᱵᱚᱱ ᱜᱚᱴᱟ ᱞᱮᱫᱟ ᱡᱮ ᱵᱷᱳᱴ ᱨᱮᱫᱚ ᱟᱢ ᱜᱮᱞᱮ ᱛᱤᱸᱜᱩ ᱢᱮᱭᱟ᱾ ᱦᱮᱸ᱾ ᱱᱤᱛᱚᱜ ᱫᱚᱠᱚ ᱢᱮᱱᱫᱟ ᱡᱮ ᱩᱱᱤ ᱡᱤᱛᱟ ᱢᱮᱢᱵᱟᱨ ᱨᱟᱥᱩ ᱜᱮᱠᱚ ᱛᱤᱸᱜᱩᱭᱮᱭᱟ᱾ ᱱᱚᱣᱟ ᱫᱚ ᱚᱠᱟ ᱞᱮᱠᱟ ᱦᱩᱭᱩᱜ ᱠᱟᱱᱟ ᱭᱟ? ᱢᱟᱲᱟᱝ ᱫᱚ ᱡᱚᱛᱚ ᱠᱚᱛᱮ ᱤᱧ ᱯᱮ ᱪᱷᱟᱹᱴᱭᱟᱹᱨ ᱮᱫᱟ, ᱱᱤᱛᱚᱝ ᱩᱱᱤ ᱠᱚ ᱮᱢᱟᱭ ᱠᱟᱱᱟ᱾ ᱚᱱᱟ ᱫᱚ ᱤᱧ ᱫᱚ ᱵᱟᱹᱧ ᱵᱟᱲᱟᱭᱟ᱾ ᱪᱚᱞᱚ ᱩᱱᱤ ᱴᱷᱮᱡ ᱜᱮᱵᱚᱱ ᱪᱟᱞᱟᱜᱼᱟ᱾ ᱫᱮᱞᱟ ᱥᱮ, ᱫᱮᱞᱟ ᱵᱚᱱ᱾ ᱪᱚᱞᱚ, ᱪᱚᱞᱚ, ᱪᱚᱞᱚ᱾ ᱪᱤᱞᱤᱭᱟ, ᱫᱚᱞᱮ ᱵᱚᱞᱮ ᱚᱠᱟ ᱥᱮᱫ ᱯᱮ ᱰᱟᱦᱨᱟᱣ ᱮᱱᱟ? ᱮᱱ ᱦᱤᱞᱳᱜ ᱡᱮᱢᱚᱱ ᱜᱟᱞᱢᱟᱨᱟᱣ ᱜᱚᱴᱟ ᱞᱮᱫᱟ ᱡᱮ ᱡᱚᱛᱚ ᱠᱚᱛᱮ ᱡᱮ ᱞᱚᱝᱠᱮ ᱜᱮ ᱥᱤᱴ ᱨᱮᱫᱚ ᱵᱚᱱ ᱛᱤᱸᱜᱩᱭᱮᱭᱟ, ᱱᱤᱛᱚᱜ ᱫᱚᱞᱮ ᱟᱸᱡᱚᱢ ᱮᱫᱟ ᱦᱟᱹᱱᱤ ᱠᱚ ᱛᱤᱸᱜᱩᱭᱮ ᱠᱟᱱᱟ᱾ ᱱᱚᱣᱟ ᱫᱚ ᱚᱠᱟ ᱞᱮᱠᱟ ᱦᱩᱭᱮᱱᱟ? ᱪᱚᱞᱚ ᱵᱚᱱ, ᱫᱮᱞᱟ ᱥᱮ᱾ ᱪᱚᱞᱚ ᱵᱚᱱ᱾ ᱪᱚᱞᱚ ᱵᱚᱱ᱾ ᱪᱮᱫ ᱠᱷᱚᱵᱚᱨ ᱭᱟ? ᱫᱚᱢᱮ ᱫᱚᱞᱮ ᱵᱚᱞᱮ ᱯᱮ ᱠᱷᱚᱵᱚᱨ ᱞᱮ ᱟᱸᱡᱚᱢ ᱮᱫᱟ᱾ ᱚᱠᱟ ᱞᱮᱠᱟ ᱯᱮ ᱟᱸᱡᱚᱢ? ᱤᱱᱟᱹ ᱦᱤᱞᱳᱜ ᱫᱚ ᱯᱟᱨᱴᱤ ᱚᱯᱷᱤᱥ ᱨᱮ ᱡᱚᱛᱚ ᱠᱚᱛᱮ ᱵᱚᱱ ᱜᱟᱞᱢᱟᱨᱟᱣ ᱠᱮᱫᱟ ᱡᱮ ᱞᱚᱝᱠᱮ ᱜᱮ ᱱᱮᱥ ᱫᱚ ᱯᱚᱧᱪᱟᱭᱮᱛ ᱵᱷᱳᱴ ᱨᱮᱵᱚᱱ ᱛᱤᱸᱜᱩᱭᱮᱭᱟ, ᱟᱨ ᱱᱤᱛ ᱦᱟᱹᱵᱤᱡ ᱛᱮᱯᱮ ᱯᱟᱞᱴᱟᱣ ᱜᱚᱫ ᱠᱟᱫᱟ᱾ ᱱᱚᱣᱟ ᱫᱚ ᱚᱠᱟ ᱞᱮᱠᱟ ᱦᱩᱭᱮᱱᱟ? ᱮᱭᱟ, ᱩᱱᱟᱹᱜ ᱟᱡᱷᱩᱲ ᱵᱟᱡᱷᱩᱲ ᱵᱟᱝ ᱢᱮᱱ ᱠᱟᱛᱮ ᱥᱚᱡᱷᱮ ᱥᱚᱡᱷᱮ ᱠᱟᱛᱷᱟ ᱨᱚᱲ ᱯᱮ ᱥᱮ᱾ ᱥᱚᱡᱷᱮ ᱥᱚᱡᱷᱮ ᱠᱟᱛᱷᱟ ᱜᱮᱞᱮ ᱢᱮᱱᱫᱟ᱾ ᱩᱱ ᱦᱤᱞᱳᱜ ᱡᱚᱛᱚ ᱠᱚ ᱫᱩᱲᱩᱵ ᱠᱟᱛᱮ ᱜᱟᱞᱢᱟᱨᱟᱣ ᱦᱩᱭᱮᱱᱟ, ᱱᱮᱥ ᱫᱚ ᱯᱚᱧᱪᱟᱭᱮᱛ ᱵᱷᱳᱴ ᱨᱮ ᱞᱚᱝᱠᱮ ᱜᱮᱵᱚᱱ ᱛᱤᱸᱜᱩᱭᱮᱭᱟ, ᱟᱨ ᱱᱤᱛ ᱦᱟᱹᱵᱤᱡ ᱛᱮᱯᱮ ᱯᱟᱞᱴᱟᱣ ᱜᱚᱫ ᱠᱟᱫᱟ᱾ ᱱᱚᱣᱟ ᱫᱚ ᱚᱠᱟ ᱞᱮᱠᱟ ᱵᱮᱢᱟᱱᱤ ᱦᱩᱭᱮᱱᱟ? ᱮᱭᱟ, ᱱᱚᱣᱟ ᱠᱟᱛᱷᱟ, ᱱᱚᱣᱟ ᱫᱚ ᱯᱟᱨᱴᱤ ᱨᱮᱱᱟᱜ ᱪᱮᱛᱟᱱ ᱚᱯᱷᱤᱥ ᱠᱷᱚᱱ ᱜᱮ ᱦᱮᱡ ᱟᱠᱟᱱᱟ᱾ ᱪᱮᱛᱟᱱ ᱚᱯᱷᱤᱥ ᱠᱷᱚᱱ ᱦᱮᱡ ᱟᱠᱟᱱᱟ ᱥᱮ ᱱᱚᱣᱟ ᱫᱚ ᱟᱯᱮ ᱠᱚᱣᱟᱜ ᱵᱷᱟᱣᱛᱟ ᱵᱟᱡᱤ ᱠᱟᱱᱟ? ᱦᱮᱸ, ᱦᱮᱸ, ᱟᱞᱮᱭᱟᱜ ᱵᱷᱟᱣᱛᱟ ᱵᱟᱡᱤ ᱠᱟᱱᱟ᱾ ᱮᱭᱟ, ᱤᱧ ᱦᱚᱸ ᱢᱤᱫᱴᱤᱡ ᱡᱤᱛᱟᱹᱣ ᱢᱮᱢᱵᱟᱨ ᱠᱟᱹᱱᱟᱹᱧ᱾ ᱤᱧ ᱫᱚ ᱟᱛᱳ ᱠᱚᱨᱮ ᱡᱚᱛᱚ ᱦᱚᱲ ᱠᱚ ᱩᱨᱩᱢᱤᱧᱟ᱾ ᱟᱯᱮ ᱫᱚ ᱚᱠᱚᱭ ᱩᱨᱩᱢ ᱯᱮᱭᱟ? ᱪᱮᱫ ᱮᱢ ᱢᱮᱱ ᱠᱮᱫᱟ? ᱡᱤᱛᱟᱹᱣ ᱢᱮᱢᱵᱟᱨ? ᱦᱮᱸ᱾ ᱮᱭᱟ, ᱚᱠᱚᱭᱟᱜ ᱫᱟᱲᱮ ᱛᱮᱢ ᱡᱤᱛᱟᱹᱣ ᱟᱠᱟᱱᱟ? ᱛᱮᱦᱮᱧ ᱟᱛᱳ ᱟᱛᱳ, ᱚᱲᱟᱜ ᱚᱲᱟᱜ ᱵᱩᱡᱷᱟᱹᱣ ᱠᱟᱛᱮ ᱟᱞᱮ ᱞᱮ ᱵᱩᱡᱷᱟᱹᱣ ᱟᱠᱟᱫ ᱠᱚᱣᱟ ᱦᱚᱲ, ᱛᱚᱵᱮ ᱡᱟᱹᱱᱤᱡ ᱟᱢᱮᱢ ᱡᱤᱛᱟᱹᱣ ᱟᱠᱟᱱᱟ᱾ ᱛᱮᱦᱮᱧ ᱠᱷᱚᱱ ᱫᱚ ᱟᱢ ᱦᱚᱸ ᱟᱢ ᱜᱮ ᱛᱟᱦᱮᱱ ᱢᱮ ᱟᱨ ᱟᱞᱮ ᱦᱚᱸ ᱟᱞᱮ ᱜᱮᱞᱮ ᱛᱟᱦᱮᱱᱟ᱾ ᱦᱮᱸ, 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 ᱫᱩ ᱪᱟᱞᱟᱜ ᱯᱮ᱾ ᱦᱮᱸ, ᱦᱮᱸ, ᱫᱩ ᱪᱟᱞᱟᱜ ᱯᱮ᱾ ᱪᱮᱫ ᱯᱮ ᱪᱤᱠᱟᱹᱭᱟ, ᱪᱤᱠᱟᱹᱭ ᱯᱮ, ᱫᱩ᱾ ᱩᱢᱮᱥ ᱫᱚ ᱱᱤᱛ ᱦᱚᱸ ᱵᱟᱭ ᱦᱮᱡ ᱞᱮᱱ ᱫᱚ, ᱪᱮᱫ ᱵᱮᱯᱟᱨ? ᱪᱤᱠᱟᱹᱛᱮᱢ ᱵᱟᱲᱟᱭᱟ? ᱤᱧ ᱛᱚ ᱛᱷᱚᱲᱟ ᱮᱴᱟᱜ ᱞᱮᱠᱟᱧ ᱵᱩᱡᱽ ᱮᱫᱟ᱾ ᱦᱚᱞᱟ ᱟᱹᱭᱩᱵ ᱵᱮᱞᱟ ᱜᱤᱧ ᱧᱮᱞ ᱠᱮᱫᱮᱭᱟ᱾ ᱦᱮᱸ᱾ ᱩᱱᱤ ᱨᱟᱹᱥᱩ ᱚᱲᱟᱜ ᱠᱷᱚᱱ ᱩᱰᱩᱠᱚᱜ ᱤᱧ ᱧᱮᱞ ᱠᱮᱫᱮᱭᱟ᱾ ᱨᱟᱹᱥᱩ ᱚᱲᱟᱜ ᱠᱷᱚᱱ? ᱦᱮᱸ᱾ ᱩᱱᱤ ᱫᱚ ᱯᱟᱥᱮ ᱫᱷᱳᱠᱟᱵᱟᱡᱤ ᱮᱢᱟᱵᱚᱱ ᱠᱟᱱᱟᱭ᱾ ᱟᱨ ᱩᱱᱤ ᱛᱚ ᱩᱱᱤ ᱟᱹᱰᱤ ᱛᱤᱨᱞᱟᱹ ᱨᱮᱱ ᱦᱚᱲ ᱠᱟᱱᱟᱭ᱾ ᱦᱮᱸ᱾ ᱟᱪᱪᱷᱟ, ᱴᱷᱤᱠ ᱜᱮᱭᱟ, ᱦᱮᱡ ᱦᱚᱪᱚᱭ ᱥᱮ᱾ ᱢᱤᱫ ᱫᱷᱟᱣ ᱦᱮᱡ ᱦᱚᱪᱚᱭ, ᱛᱚᱵᱮ ᱠᱷᱟᱱ ᱡᱚᱛᱚ ᱵᱩᱡᱷᱟᱹᱜᱼᱟ᱾ ᱚ, ᱦᱮᱡ ᱮᱱᱟᱢ, ᱫᱩᱲᱩᱵ ᱢᱮ, ᱫᱩᱲᱩᱵ ᱢᱮ᱾ ᱫᱩᱲᱩᱵ ᱢᱮ᱾ ᱦᱮᱸ, ᱫᱚᱢᱮᱢ ᱫᱮᱨᱤ ᱠᱮᱫ ᱫᱚ᱾ ᱚᱱᱟ ᱰᱩᱝᱨᱤ ᱥᱮᱫ ᱤᱧ ᱪᱟᱞᱟᱣ ᱞᱮᱱᱟ ᱢᱮᱨᱚᱢ ᱞᱟᱹᱜᱤᱫ ᱯᱟᱞᱦᱟ ᱟᱹᱜᱩ᱾ ᱢᱟ ᱛᱚᱵᱮ ᱪᱮᱫ ᱠᱷᱚᱵᱚᱨ ᱞᱟᱹᱭ ᱯᱮ, ᱤᱧ ᱦᱚᱸ ᱚᱱᱟ ᱵᱟᱡᱟᱨ ᱥᱮᱫ ᱪᱟᱞᱟᱜ ᱞᱟᱜᱟᱣ ᱤᱧ᱾ ᱦᱮᱸ᱾ ᱠᱷᱚᱵᱚᱨ ᱫᱚ ᱦᱩᱭᱩᱜ ᱠᱟᱱᱟ, ᱡᱚᱛᱚ ᱠᱚᱛᱮ ᱵᱚᱱ ᱧᱮᱞ ᱠᱮᱫᱟ ᱚᱠᱟ ᱞᱮᱠᱟ ᱯᱟᱨᱴᱤ ᱠᱷᱚᱱ ᱚᱠᱟ ᱞᱮᱠᱟ ᱫᱷᱳᱠᱟᱵᱟᱡᱽ ᱠᱚ ᱮᱢᱟᱜ ᱵᱚᱱᱟ᱾ ᱦᱮᱸ᱾ ᱛᱚ ᱟᱞᱮ ᱞᱮ ᱢᱚᱱᱮᱭᱮᱫᱟ ᱱᱮᱥ ᱫᱚ ᱱᱩᱭ ᱞᱚᱝᱠᱮᱥᱥᱚᱨ ᱜᱮ ᱱᱤᱨᱫᱚᱞ ᱠᱷᱚᱱ ᱵᱚᱱ ᱛᱤᱸᱜᱩᱭᱮᱭᱟ᱾ ᱛᱚ ᱟᱫᱚ ᱚᱠᱟ ᱞᱮᱠᱟ ᱜᱟᱱᱚᱜᱚᱜᱼᱟ? ᱟᱞᱮ ᱫᱚᱞᱮ ᱜᱟᱞᱢᱟᱨᱟᱣ ᱜᱚᱴᱟᱣ ᱠᱟᱫᱟ, ᱟᱫᱚ ᱟᱢ ᱜᱮ ᱦᱟᱸᱜ ᱪᱮᱫ ᱮᱢ ᱢᱮᱱ ᱮᱫᱟ? ᱧᱮᱞ ᱯᱮ ᱵᱟᱹᱵᱩ, ᱟᱯᱮ ᱡᱟᱦᱟᱸ ᱜᱮᱯᱮ ᱠᱟᱹᱢᱤᱭᱟ, ᱤᱧ ᱫᱚ ᱯᱟᱨᱴᱤ ᱠᱷᱚᱱ ᱵᱟᱦᱨᱮ ᱫᱚ ᱵᱟᱹᱧ ᱠᱟᱹᱢᱤᱭᱟ᱾ ᱯᱟᱨᱴᱤ ᱨᱮ ᱢᱮᱱᱟᱹᱧᱟ ᱟᱨ ᱯᱟᱨᱴᱤ ᱨᱮᱜᱮᱧ ᱛᱟᱦᱮᱱᱟ᱾ ᱧᱮᱞ ᱠᱮᱫᱟᱢ? ᱤᱧ ᱛᱚ ᱢᱟᱲᱟᱝ ᱨᱮᱜᱮᱧ ᱢᱮᱛᱟᱫ ᱵᱮᱱᱟ ᱥᱮ, ᱩᱱᱤ ᱫᱚ ᱤᱧ ᱫᱚ ᱛᱷᱚᱲᱟ ᱮᱴᱟᱜ ᱞᱮᱠᱟᱧ ᱵᱩᱡᱮ ᱠᱟᱱᱟ᱾ ᱦᱮᱸ᱾ ᱟᱪᱪᱷᱟ, ᱴᱷᱤᱠ ᱜᱮᱭᱟ, ᱴᱮᱱᱥᱮᱱ ᱨᱮᱱᱟᱜ ᱠᱳᱱᱳ ᱵᱟᱹᱱᱩᱜᱼᱟ᱾ ᱭᱟ, ᱟᱵᱚ ᱡᱩᱫᱤ ᱵᱟᱵᱚᱱ ᱡᱤᱛᱟᱹᱜᱼᱟ, ᱮᱱᱠᱷᱟᱱ ᱩᱱᱤ ᱦᱚᱸ ᱵᱟᱵᱚᱱ ᱡᱤᱛᱟᱹᱣᱟ᱾ ᱦᱮᱸ᱾ ᱟᱨ ᱢᱤᱫᱴᱮᱡ ᱠᱟᱛᱷᱟ ᱟᱸᱡᱚᱢ ᱵᱮᱱ᱾ ᱦᱮᱸ᱾ ᱛᱟᱞᱟ ᱠᱩᱞᱦᱤ ᱨᱮᱱᱟᱜ ᱡᱟᱦᱟᱸ ᱛᱤᱱᱟᱹᱜ ᱵᱷᱳᱴ ᱢᱮᱱᱟᱜᱼᱟ, ᱦᱮᱸ, ᱚᱱᱟ ᱠᱚ ᱡᱚᱛᱚ ᱟᱵᱚᱣᱟᱜ ᱛᱤ ᱨᱮ ᱢᱮᱱᱟᱜᱼᱟ᱾ ᱟᱵᱚᱣᱟᱜ᱾ ᱦᱮᱸ, ᱟᱵᱚᱣᱟᱜ ᱛᱤ ᱨᱮᱜᱮ ᱢᱮᱱᱟᱜᱼᱟ᱾ ᱩᱱᱤ ᱛᱤᱱᱟᱹᱜ ᱵᱷᱳᱴ ᱮ ᱧᱟᱢᱟᱭ, ᱟᱠᱚᱣᱟᱜ ᱵᱟᱠᱷᱮᱲ ᱟᱹᱰᱤ ᱨᱮᱱᱟᱜ᱾ ᱦᱮᱸ᱾ ᱟᱨ ᱚᱠᱟ ᱞᱮᱠᱟ ᱠᱟᱛᱮ ᱵᱷᱳᱴ ᱩᱰᱩᱠ ᱦᱩᱭᱩᱜᱼᱟ, ᱚᱱᱟ ᱫᱚ ᱤᱧ ᱫᱚ ᱵᱮᱥ ᱴᱷᱤᱠ ᱛᱤᱧ ᱵᱟᱲᱟᱭᱟ᱾ ᱦᱮᱸ᱾ ᱛᱟᱦᱞᱮ ᱤᱧ ᱦᱚᱸ ᱢᱤᱫ ᱠᱟᱹᱴᱤᱡ ᱵᱟᱡᱟᱨ ᱥᱮᱫ ᱤᱧ ᱪᱟᱞᱟᱜᱼᱟ, ᱵᱩᱡᱽ ᱠᱮᱫᱟ ᱵᱮᱱ? ᱦᱮᱸ᱾ ᱮᱠ ᱠᱟᱢ ᱢᱟᱵᱚᱱ, ᱤᱧ ᱵᱟᱡᱟᱨ ᱠᱷᱚᱱᱤᱧ ᱨᱩᱣᱟᱹᱲᱟ, ᱟᱨ ᱟᱹᱭᱩᱵ ᱵᱮᱲᱟ ᱢᱤᱫ ᱠᱟᱹᱴᱤᱡ ᱦᱟᱸᱜ ᱵᱚᱱ ᱨᱟᱣᱩᱱᱰ ᱵᱚᱱ ᱮᱢᱟᱜᱼᱟ, ᱦᱮᱸ, ᱚᱲᱟᱜ ᱦᱚᱲ ᱠᱚᱵᱚᱱ ᱵᱩᱡᱷᱟᱹᱣ ᱵᱟᱲᱟ ᱠᱚᱣᱟ᱾ ᱦᱮᱸ᱾ ᱟᱪᱪᱷᱟ, ᱴᱷᱤᱠ ᱜᱮᱭᱟ, ᱢᱟ ᱛᱚᱵᱮ ᱤᱧ ᱦᱚᱸ ᱵᱟᱡᱟᱨ ᱥᱮᱫ ᱤᱧ ᱪᱟᱞᱟᱜᱼᱟ, ᱦᱮᱸ? ᱦᱮᱸ᱾ ᱯᱩᱨ ᱯᱟᱨᱴᱤ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱯᱩᱨ ᱯᱟᱨᱴᱤ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱞᱚᱢᱠᱮ ᱵᱚᱭᱦᱟ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱦᱮᱸᱫᱮ ᱯᱟᱨᱴᱤ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱨᱟᱥᱩ ᱵᱚᱭᱦᱟ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱨᱟᱥᱩ ᱵᱚᱭᱦᱟ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱮᱭ ᱞᱟᱝᱴᱮ ᱵᱚᱭᱦᱟ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱦᱮᱸᱫᱮ ᱯᱟᱨᱴᱤ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱨᱟᱥᱩ ᱵᱚᱭᱦᱟ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱦᱮᱸᱫᱮ ᱯᱟᱨᱴᱤ ᱡᱤᱱᱫᱟᱵᱟᱫ᱾ ᱡᱤᱱᱫᱟᱵᱟᱫ᱾ ᱵᱚᱭᱦᱟ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱯᱩᱸᱰ ᱯᱟᱨᱴᱤ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱡᱤᱱᱫᱟᱵᱟᱫ᱾ ᱟᱹᱵᱤᱱ ᱚᱠᱚᱭ ᱚᱲᱟᱜ ᱨᱮ ᱢᱮᱱᱟᱜ ᱯᱮᱭᱟ? ᱩᱰᱩᱠᱚᱜ ᱠᱟᱱᱟ ᱡᱮ? ᱚᱠᱚᱭ ᱚᱲᱟᱜ ᱨᱮ ᱢᱮᱱᱟᱜ ᱯᱮᱭᱟ? ᱚ, ᱢᱟᱢᱩ, ᱟᱢ ᱜᱮ? ᱵᱟᱵᱟ ᱫᱚ ᱵᱟᱹᱱᱩᱭ ᱜᱮᱭᱟ᱾ ᱚᱠᱟᱛᱮ ᱪᱟᱞᱟᱣ ᱠᱟᱱᱟ? ᱚᱱᱟ ᱵᱟᱡᱟᱨ ᱥᱮᱱᱮ ᱪᱟᱞᱟᱣ ᱠᱟᱱᱟ᱾ ᱛᱤᱨᱮ ᱦᱤᱡᱩᱜᱼᱟᱭ? ᱵᱮᱨ ᱦᱟᱹᱥᱩᱨ ᱥᱮᱫ ᱦᱤᱡᱩᱜᱼᱟᱭ᱾ ᱜᱟᱞᱢᱟᱨᱟᱣ ᱛᱟᱦᱮᱸ ᱞᱮᱱᱟ᱾ ᱤᱭᱟᱹ ᱢᱟ, ᱟᱢ ᱫᱚ ᱱᱤᱭᱟᱹ ᱵᱟᱨ ᱯᱳᱭᱞᱳ ᱵᱷᱳᱴᱮᱢ ᱮᱢᱟᱜ ᱠᱟᱱᱟ? ᱦᱳᱭ, ᱱᱮᱥ ᱜᱮ ᱯᱳᱭᱞᱳ ᱫᱷᱟᱣ ᱤᱧ ᱮᱢᱟᱜᱼᱟ᱾ ᱟᱪᱪᱷᱟ, ᱟᱪᱪᱷᱟ᱾ ᱛᱤᱱᱟᱹᱜ ᱜᱟᱱ ᱵᱷᱳᱴ ᱢᱮᱱᱟᱜ ᱛᱟᱯᱮᱭᱟ? ᱯᱟᱸᱪᱴᱟ᱾ ᱴᱷᱤᱠ ᱜᱮᱭᱟ᱾ ᱦᱮᱸ, ᱱᱚᱣᱟ ᱫᱚ ᱫᱚᱦᱚ ᱠᱟᱜ ᱢᱮ᱾ ᱟᱪᱪᱷᱟ, ᱦᱮᱸ ᱢᱟᱢᱩ, ᱱᱚᱣᱟ ᱯᱚᱭᱥᱟ ᱫᱚ ᱪᱮᱫ ᱨᱮᱱᱟᱜ? ᱱᱚᱣᱟ ᱫᱚ ᱡᱟᱦᱟᱱᱟᱜ ᱠᱚᱢ ᱦᱟᱛᱟᱣᱟ, ᱵᱷᱳᱴ ᱵᱟᱵᱚᱫ ᱞᱮ ᱮᱢᱟᱢ ᱠᱟᱱᱟ᱾ ᱵᱟᱝᱟ ᱢᱟᱢᱩ, ᱴᱟᱠᱟ ᱫᱚ ᱵᱟᱹᱧ ᱦᱟᱛᱟᱣᱟ᱾ ᱴᱟᱠᱟ ᱯᱚᱭᱥᱟ ᱛᱮ ᱤᱧᱟᱹᱜ ᱵᱷᱳᱴ ᱫᱚ ᱵᱟᱹᱧ ᱟᱹᱠᱷᱨᱤᱧᱟ᱾ ᱛᱚᱵᱮ ᱵᱷᱳᱴ ᱫᱚᱧ ᱮᱢᱟᱜ ᱜᱮᱭᱟ, ᱪᱮᱫᱟᱜ ᱥᱮ ᱵᱷᱳᱴ ᱮᱢ ᱫᱚ ᱤᱧᱟᱹᱜ ᱜᱚᱱᱚᱛᱟᱱᱛᱨᱤᱠ ᱚᱫᱷᱤᱠᱟᱨ ᱠᱟᱱᱟ᱾ ᱡᱟᱦᱟᱸ ᱜᱮᱢ ᱵᱩᱡᱽ᱾ ᱴᱷᱤᱠ ᱜᱮᱭᱟ, ᱡᱟᱦᱟᱸ ᱜᱮᱢ ᱵᱩᱡᱽ ᱮᱫᱟ, ᱡᱟᱦᱟᱸ ᱜᱮ ᱵᱷᱟᱞᱤᱢ ᱵᱩᱡᱟ᱾ ᱟᱨ ᱠᱟᱨᱚᱱ ᱦᱩᱭᱩᱜ ᱠᱟᱱᱟ, ᱱᱩᱭ ᱫᱚ ᱢᱟᱨᱮ ᱢᱮᱢᱵᱟᱨ ᱠᱟᱱᱟᱭ, ᱦᱚᱲ ᱠᱚ ᱡᱚᱛᱚ ᱱᱚᱣᱟ ᱟᱲᱮ ᱯᱟᱥᱮ ᱨᱮᱱ ᱠᱚ ᱩᱨᱩᱢᱮᱭᱟ, ᱠᱤᱱᱛᱩ ᱱᱩᱭ ᱮᱢᱟᱭ ᱞᱮᱠᱷᱟᱱ ᱵᱷᱟᱜᱤᱜᱼᱟ᱾ ᱟᱨ ᱦᱮᱸ, ᱵᱷᱳᱴ ᱫᱚ ᱩᱱᱤᱜᱤᱧ ᱮᱢᱟᱭᱟ ᱡᱟᱦᱟᱸᱭ ᱥᱟᱶᱛᱟ ᱞᱟᱹᱜᱤᱫ, ᱥᱟᱶᱛᱟ ᱨᱮᱱ ᱦᱚᱲ ᱞᱟᱹᱜᱤᱫ ᱵᱷᱟᱞᱟᱭ ᱠᱟᱹᱢᱤ ᱠᱟᱱᱟ᱾ ᱴᱷᱤᱠ ᱜᱮᱭᱟ᱾ ᱟᱢ ᱡᱟᱦᱟᱸ ᱵᱷᱟᱞᱮᱢ ᱵᱩᱡᱽ᱾ ᱢᱟ ᱛᱚᱵᱮ ᱞᱤᱧ ᱪᱟᱞᱟᱜ ᱠᱟᱱᱟ᱾ ᱢᱮᱱᱟᱜ ᱟᱠᱟᱫ ᱞᱮᱜᱮᱭᱟ᱾ ᱠᱟᱛᱷᱟ ᱫᱚ ᱪᱮᱫ ᱦᱚᱸ ᱵᱟᱝ ᱠᱟᱱᱟ, ᱫᱟᱨᱟᱭ ᱠᱟᱱ ᱨᱚᱵᱤᱵᱟᱨ ᱦᱤᱞᱳᱜ ᱵᱷᱳᱴ ᱥᱮᱴᱮᱨ ᱟᱠᱟᱱᱟ᱾ ᱦᱮᱸ᱾ ᱚᱱᱟ ᱵᱷᱳᱴ ᱯᱮ ᱮᱢᱟᱣ ᱞᱮᱭᱟ, ᱱᱩᱭ ᱠᱮᱱᱰᱤᱰᱮᱴ ᱢᱟᱨᱮ ᱠᱮᱱᱰᱤᱰᱮᱴ ᱠᱟᱱ ᱛᱟᱵᱚᱱᱟᱭ᱾ ᱵᱷᱳᱴ ᱯᱮ ᱮᱢᱟᱣᱟᱭᱟ᱾ ᱵᱷᱳᱴ ᱫᱚ ᱛᱤᱱᱟᱹᱜ ᱜᱟᱱ ᱢᱮᱱᱟᱜ ᱛᱟᱯᱮᱭᱟ? ᱵᱷᱳᱴ ᱫᱚ ᱯᱩᱱᱭᱟ ᱢᱮᱱᱟᱜ ᱟᱠᱟᱫ ᱛᱟᱞᱮᱭᱟ᱾ ᱴᱷᱤᱠ ᱟᱪᱷᱮ, ᱱᱩᱭ ᱜᱮᱯᱮ ᱮᱢᱟᱣᱟᱭᱟ, ᱦᱮᱸ ᱥᱮ? ᱦᱳᱭ᱾ ᱦᱮᱸ ᱛᱚ᱾ ᱱᱟ ᱭᱟᱞᱟ᱾ ᱱᱚᱣᱟ ᱫᱚ ᱡᱟᱦᱟᱱᱟᱜ ᱠᱚᱯᱮ ᱦᱟᱛᱟᱣᱟ, ᱟᱨ ᱵᱷᱳᱴ ᱫᱚ ᱦᱟᱱᱛᱮ ᱱᱟᱛᱮ ᱵᱟᱝ ᱠᱟᱛᱮ ᱱᱩᱭ ᱜᱮᱯᱮ ᱮᱢᱟᱭᱟ, ᱠᱟᱨᱚᱱ ᱱᱩᱭ ᱫᱚ ᱮᱠᱪᱩᱭᱮᱞᱤ ᱢᱮᱢᱵᱟᱨ ᱠᱟᱱ ᱛᱟᱵᱚᱱᱟ᱾ ᱦᱮᱸ ᱛᱚ᱾ ᱴᱷᱤᱠ ᱜᱮᱭᱟ, ᱦᱤᱡᱩᱜ ᱠᱟᱱᱟᱞᱮ᱾ ᱠᱟᱹᱠᱤ, ᱚᱲᱟᱜ ᱫᱚ ᱢᱮᱱᱟᱜ ᱠᱚᱣᱟ ᱥᱮ ᱵᱟᱹᱱᱩᱜ ᱠᱚᱣᱟ? ᱢᱮᱱᱟᱜ ᱞᱮᱜᱮᱭᱟ᱾ ᱚᱠᱟ ᱥᱮᱫ ᱠᱷᱚᱡ ᱯᱮ ᱦᱮᱡ ᱮᱱᱟ ᱤᱱᱟᱹᱜ ᱥᱮᱛᱟᱜ ᱥᱮᱛᱟᱜ ᱫᱚ? ᱫᱚᱢᱮ ᱯᱮ ᱫᱤᱥᱟᱹ ᱠᱮᱫ ᱞᱮᱭᱟ᱾ ᱥᱮᱛᱟᱜ ᱞᱮ ᱦᱮᱡ ᱮᱱᱟ, ᱵᱷᱳᱴ ᱯᱨᱚᱪᱟᱨ ᱞᱮ ᱦᱮᱡ ᱟᱠᱟᱱᱟ᱾ ᱫᱟᱨᱟᱭ ᱠᱟᱱ ᱨᱚᱵᱤᱵᱟᱨ ᱦᱤᱞᱳᱜ ᱵᱷᱳᱴ ᱠᱟᱱᱟ᱾ ᱦᱮᱸᱫᱟ ᱵᱟᱹᱵᱩ, ᱤᱱᱟᱹᱜ ᱫᱤᱱ ᱠᱷᱚᱡ ᱵᱷᱳᱴ ᱤᱧ ᱮᱢᱟᱢ ᱠᱟᱱᱟ, ᱯᱮᱱᱥᱮᱱ ᱫᱚ ᱦᱤᱛᱚᱜ ᱨᱮᱦᱚᱸ ᱵᱟᱢ ᱵᱮᱱᱟᱣ ᱠᱟᱜ ᱛᱤᱧᱟ᱾ ᱢᱮᱱ ᱠᱮᱜᱼᱟᱢ ᱚᱲᱟᱜ ᱢᱚᱧᱡᱩᱨ ᱠᱟᱱᱟ, ᱱᱚᱞᱠᱩᱯ ᱯᱮ ᱧᱟᱢᱟ, ᱦᱟᱯᱟ ᱯᱮ ᱧᱟᱢᱟ, ᱟᱨᱚ ᱢᱮᱨᱚᱢ ᱦᱚᱸᱯᱮ ᱧᱟᱢ ᱠᱚᱣᱟ᱾ ᱱᱚᱝᱠᱟ ᱮᱲᱮ ᱮᱲᱮ ᱛᱮ ᱵᱷᱳᱴ ᱯᱮ ᱮᱢ ᱦᱚᱪᱚᱭᱮᱫ ᱞᱮᱭᱟ᱾ ᱥᱟᱱᱟᱢ ᱯᱮ ᱧᱟᱢᱟ, ᱥᱟᱱᱟᱢ᱾ ᱚᱱᱟ ᱠᱚᱫᱚ ᱥᱟᱱᱟᱢ ᱠᱟᱜᱚᱡᱽ ᱯᱚᱛᱨᱚ ᱵᱞᱚᱠ ᱨᱮ ᱡᱚᱢᱟ ᱢᱮᱱᱟᱜᱼᱟ, ᱟᱞᱚ ᱯᱮ ᱪᱤᱱᱛᱟᱹᱭᱟ᱾ ᱱᱚᱣᱟ ᱵᱷᱳᱴ ᱯᱟᱨᱚᱢ ᱞᱮᱱᱠᱷᱟᱡ ᱜᱮ ᱚᱱᱟ ᱠᱚ ᱥᱟᱱᱟᱢ ᱥᱚᱨᱠᱟᱨᱮ ᱟᱲᱟᱜᱟ᱾ ᱛᱚ ᱱᱤᱭᱟᱹ ᱵᱟᱨ ᱫᱚ ᱢᱤᱫ ᱠᱟᱹᱴᱤᱡ ᱫᱚᱯᱮ ᱮᱢᱟᱭ ᱜᱮᱭᱟ, ᱠᱟᱨᱚᱱ ᱱᱩᱭ ᱫᱚ ᱢᱟᱨᱮ ᱮᱠᱴᱤᱵᱷ ᱢᱮᱢᱵᱟᱨ ᱠᱟᱱᱟᱭ, ᱦᱮᱸ ᱥᱮ? ᱵᱷᱳᱴ ᱫᱚᱯᱮ ᱦᱟᱱᱛᱮ ᱱᱟᱛᱮ ᱯᱮ ᱮᱢᱟᱣ ᱠᱚᱣᱟ, ᱱᱩᱭ ᱜᱮᱯᱮ ᱮᱢᱟᱣᱟᱭᱟ᱾ ᱚᱸᱰᱮ ᱠᱚ ᱡᱚᱛᱚ ᱦᱩᱭᱩᱜᱼᱟ, ᱟᱞᱚ ᱯᱮ ᱴᱮᱱᱥᱮᱱ ᱯᱮ ᱦᱟᱛᱟᱣᱟ᱾ ᱟᱨ ᱤᱧ ᱢᱮᱱᱟᱹᱧᱟ᱾ ᱦᱮᱸ, ᱛᱟᱦᱞᱮ᱾ ᱱᱚᱣᱟ ᱫᱚ ᱪᱟ ᱠᱷᱟᱡᱟᱲᱤ ᱠᱚᱯᱮ ᱡᱚᱢᱟ, ᱫᱚᱦᱚ ᱠᱟᱜ ᱢᱮ᱾ ᱛᱤᱱᱟᱹᱜ ᱜᱟᱱ ᱢᱮᱱᱟᱜ ᱠᱚᱣᱟ ᱞᱟᱦᱟ ᱥᱮᱫ? ᱰᱷᱮᱨ ᱜᱮ? ᱮ ᱜᱳ, ᱤᱧ ᱫᱚ ᱫᱚᱢᱮ ᱛᱟᱭᱱᱚᱢ ᱠᱟᱫᱤᱧᱟ ᱯᱮ, ᱪᱮᱫ ᱠᱚ ᱢᱮᱛᱟᱜᱼᱟ, ᱫᱟᱠᱟ ᱦᱚᱸ ᱫᱚᱢᱮ ᱨᱮᱸᱜᱮᱡ ᱤᱧ ᱠᱟᱱᱟ, ᱚᱲᱟᱜ ᱨᱮᱦᱚᱸ ᱵᱟᱹᱧ ᱤᱥᱤᱱ ᱦᱚᱴᱚ ᱠᱟᱫᱟ᱾ ᱢᱟ, ᱢᱟ, ᱧᱮᱞ ᱠᱚᱢᱮ, ᱛᱤᱱᱟᱹᱜ ᱫᱮᱨᱤᱭ ᱫᱟᱠᱚ᱾ ᱢᱟ ᱠᱟᱹᱠᱤ᱾ ᱵᱷᱳᱴ ᱫᱚ ᱢᱤᱫ ᱠᱟᱹᱴᱤᱡ ᱵᱷᱟᱞᱤ ᱠᱟᱛᱮ ᱜᱮᱯᱮ ᱮᱢᱟ, ᱦᱮᱸ ᱥᱮ? ᱦᱮᱸ, ᱠᱟᱹᱴᱤᱡ ᱵᱷᱳᱴ ᱫᱚ ᱧᱮᱞ ᱴᱷᱤᱠ ᱠᱟᱛᱮ ᱜᱮᱯᱮ ᱮᱢᱟ᱾ ᱦᱳᱭ ᱥᱮ? ᱵᱩᱡᱽ ᱠᱮᱫᱟᱢ, ᱚᱱᱟ ᱨᱮᱜᱮ ᱮᱢᱟ, ᱦᱮᱸ᱾ ᱦᱳᱭ, ᱱᱚᱣᱟ ᱞᱟᱭᱤᱱ ᱨᱮᱫᱚ ᱪᱮᱫ ᱦᱩᱭᱩᱜ ᱠᱟᱱᱟ? ᱱᱚᱰᱮ ᱫᱚ ᱠᱳᱱᱳ ᱵᱩᱡᱷᱟᱹ ᱵᱩᱡᱷᱤ ᱵᱟᱝ ᱦᱩᱭᱩᱜᱼᱟ᱾ ᱟᱨ ᱪᱮᱫ ᱜᱮ ᱵᱟᱝ ᱦᱩᱭᱩᱜ ᱠᱟᱱᱟ᱾ ᱦᱟᱱᱛᱮ ᱫᱮᱞᱟᱝ᱾ ᱦᱮᱸ ᱛᱚ, ᱫᱮᱞᱟᱝ᱾ ᱫᱮᱞᱟᱝ᱾ ᱟᱨ ᱪᱮᱫ ᱦᱩᱭᱱᱟ? ᱫᱮᱞᱟᱝ ᱦᱟᱱᱛᱮ᱾ ᱟᱨ ᱪᱮᱫ ᱦᱩᱭᱱᱟ? ᱪᱮᱫ ᱦᱩᱭᱱᱟ ᱚᱠᱟᱨᱮ? ᱢᱟᱨᱟᱝ, ᱥᱮᱴᱮᱨ ᱮᱱᱟᱢ? ᱦᱮᱸ ᱵᱮᱴᱟᱧ ᱥᱮᱴᱮᱨ ᱮᱱᱟ᱾ ᱠᱟᱜᱚᱡᱽ ᱮᱢ ᱧᱟᱢ ᱠᱟᱫᱟ ᱥᱮ ᱵᱟᱝ? ᱵᱟᱝ ᱜᱮ, ᱦᱚᱸᱜᱼᱚᱭ ᱛᱚ ᱱᱤᱛᱚᱜ ᱜᱤᱧ ᱥᱮᱴᱮᱨ ᱮᱱᱟ᱾ ᱧᱮᱞᱮᱫ ᱛᱟᱢᱟ᱾ ᱦᱮᱸ, ᱱᱚᱣᱟ ᱠᱟᱱ ᱜᱮᱭᱟ ᱟᱢᱟᱜ᱾ ᱱᱮ, ᱵᱷᱳᱴᱮᱢ ᱮᱢ ᱫᱟᱲᱮᱭᱟᱜᱼᱟ ᱥᱮ ᱵᱟᱝ? ᱵᱟᱝ ᱜᱮ, ᱤᱧ ᱛᱚ ᱧᱮᱞ ᱦᱚᱸ ᱵᱟᱹᱧ ᱧᱮᱞ ᱧᱟᱢᱟ ᱵᱮᱥ ᱴᱷᱤᱠ, ᱪᱤᱠᱟᱹᱛᱮ ᱵᱷᱳᱴᱤᱧ ᱮᱢᱟᱜᱼᱟ? ᱤᱧ ᱢᱮᱱᱟᱹᱧ, ᱤᱧ ᱦᱟᱸᱜ ᱤᱧ ᱮᱢ ᱠᱟᱛᱟᱢᱟ᱾ ᱦᱳᱭ ᱛᱚ᱾ ᱢᱮᱛᱟᱣ ᱠᱚᱣᱟ᱾ ᱮᱭ, ᱦᱟᱯᱮ, ᱪᱮᱫ ᱮᱢ ᱢᱮᱱ ᱠᱮᱫᱟ? ᱟᱢ ᱵᱷᱳᱴᱮᱢ ᱮᱢ ᱠᱟᱛᱟᱭᱟ? ᱟᱢ ᱫᱚ ᱪᱮᱫᱟᱜ ᱮᱢ ᱮᱢ ᱠᱟᱛᱟᱭᱟ? ᱟᱭᱟᱜ ᱵᱷᱳᱴ ᱟᱡ ᱛᱮ ᱮᱢ ᱦᱚᱪᱚᱣᱟᱭ᱾ ᱮ, ᱟᱢ ᱫᱚ ᱵᱟᱲᱟᱭᱟ ᱥᱮ ᱵᱟᱝ? ᱥᱩᱵᱤᱫᱷᱟ ᱚᱥᱩᱵᱤᱫᱷᱟ ᱫᱚ ᱱᱩᱭ ᱫᱚ ᱵᱩᱲᱦᱤ ᱦᱚᱲ ᱠᱟᱱᱟᱭ᱾ ᱚᱥᱩᱵᱤᱫᱷᱟ ᱥᱩᱵᱤᱫᱷᱟ ᱨᱮᱱᱟᱜ ᱠᱟᱛᱷᱟ ᱫᱚ ᱵᱟᱝ ᱦᱩᱭᱩᱜ ᱠᱟᱱᱟ, ᱟᱭᱟᱜ ᱵᱷᱳᱴ ᱟᱡ ᱜᱮ ᱮᱢᱟᱭ᱾ ᱚᱱᱟ ᱫᱚ ᱚᱠᱚᱭ ᱦᱚᱸ ᱮᱢ ᱵᱟᱠᱚ ᱫᱟᱲᱮᱭᱟᱜᱼᱟ᱾ ᱱᱚᱝᱠᱟᱱ ᱵᱮᱢᱟᱱᱤ ᱠᱟᱛᱮ ᱞᱟᱦᱟ ᱵᱟᱨ ᱯᱮ ᱡᱤᱛᱟᱣ ᱟᱠᱟᱱᱟ᱾ ᱱᱤᱝᱠᱟ ᱵᱮᱢᱟᱱᱤ ᱠᱟᱛᱮ ᱞᱟᱦᱟ ᱵᱟᱨ ᱯᱮ ᱡᱤᱛᱟᱣ᱾ ᱪᱮᱫ ᱮᱢ ᱢᱮᱱ ᱠᱮᱫᱟ? ᱵᱮᱢᱟᱱᱤ? ᱵᱮᱢᱟᱱᱤ ᱵᱟᱝᱠᱷᱟᱱ ᱫᱚ ᱪᱮᱫ? ᱞᱟᱦᱟ ᱵᱟᱨ ᱱᱚᱝᱠᱟ ᱵᱮᱢᱟᱱᱤ ᱠᱟᱛᱮ ᱯᱮ ᱡᱤᱛᱟᱣ ᱟᱠᱟᱱᱟ, ᱟᱨᱚ ᱱᱚᱝᱠᱟ ᱵᱮᱢᱟᱱᱤ ᱠᱟᱛᱮ ᱜᱮ ᱡᱤᱛᱟᱜ ᱥᱟᱱᱟᱭᱮᱫ ᱯᱮᱭᱟ ᱵᱟᱝ? ᱮ ᱵᱟᱹᱵᱩ, ᱵᱮᱢᱟᱱᱤ ᱵᱟᱝᱠᱷᱟᱱ ᱫᱚ ᱪᱮᱫ? ᱟᱲᱟᱜ ᱠᱟᱹᱧ ᱢᱮᱥᱮ᱾ ᱵᱟᱝ ᱦᱩᱭ ᱫᱟᱲᱮᱭᱟᱜᱼᱟ᱾